ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱫᱩᱞᱟᱞᱤᱵᱟᱞᱟ ᱥᱚᱨᱮᱱ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ᱾ ᱥᱮᱨᱮᱧ ᱨᱮᱫᱚ ᱫᱩᱞᱟᱞᱤᱵᱟᱞᱟ ᱥᱚᱨᱮᱱ ᱟᱨ ᱞᱩᱥᱠᱤ ᱥᱚᱨᱮᱱ᱾ ᱛᱟᱦᱟ᱾ ᱫᱩᱞᱟᱞᱤᱵᱟᱞᱟ ᱥᱚᱨᱮᱱ ᱟᱨ ᱥᱟᱶᱛᱮᱱ ᱠᱚᱣᱟᱜ ᱢᱟᱛᱣᱟᱨ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱫᱩᱞᱟᱞᱤᱵᱟᱞᱟ ᱥᱚᱨᱮᱱ ᱟᱨ ᱞᱩᱥᱠᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱥᱩᱯᱨᱤᱢ ᱠᱳᱨᱴ ᱫᱚ ᱦᱚᱠ ᱦᱤᱛ ᱨᱮᱱᱟᱜ 330 ᱥᱮ 370 ᱫᱷᱟᱨᱟ ᱟᱹᱭᱫᱟᱹᱨ ᱨᱮ ᱛᱟᱦᱮᱸ ᱠᱟᱱ ᱡᱚᱢᱢᱩ ᱠᱟᱥᱢᱤᱨ ᱨᱮᱱᱟᱜ ᱵᱤᱥᱮᱥ ᱢᱚᱨᱡᱟᱫᱟ ᱢᱩᱪᱟᱹᱫ ᱠᱟᱛᱮ ᱛᱟᱞᱢᱟ ᱥᱚᱨᱠᱟᱨᱟᱜ ᱯᱟᱹᱣᱲᱤ ᱫᱚ ᱵᱚᱦᱟᱞ ᱮ ᱫᱚᱦᱚ ᱟᱠᱟᱫᱟ᱾ ᱢᱩᱬᱩᱫ ᱵᱤᱪᱟᱹᱨᱤᱭᱟᱹ ᱰᱤ ᱣᱟᱭ ᱪᱚᱱᱫᱨᱚᱪᱩᱲ ᱟᱹᱭᱩᱨ ᱥᱩᱛᱩᱜ ᱢᱚᱬᱮ ᱜᱚᱴᱟᱝ ᱵᱤᱪᱟᱹᱨᱤᱭᱟᱹ ᱦᱚᱠ ᱦᱤᱛᱤᱭᱟᱹ ᱵᱮᱧᱪ ᱦᱚᱞᱟᱱᱚᱜ ᱢᱤᱫ ᱱᱟᱜᱟᱢᱟᱱᱟᱜ ᱨᱟᱭ ᱨᱮ ᱢᱮᱱ ᱠᱮᱫᱟ, ᱱᱚᱣᱟ ᱯᱟᱹᱣᱲᱤ ᱫᱚ ᱵᱳᱭᱫᱷᱚ ᱜᱮᱭᱟ᱾ 2024 ᱨᱮᱱᱟᱜ ᱥᱮᱯᱴᱮᱢᱵᱚᱨ ᱢᱩᱫᱽᱨᱮ ᱵᱟᱪᱷᱱᱟᱣ ᱨᱮᱱᱟᱜ ᱦᱩᱠᱩᱢ ᱮ ᱮᱢ ᱟᱠᱟᱫᱟ ᱟᱫᱟᱞᱚᱛ ᱫᱚ᱾ ᱩᱛᱛᱚᱨ ᱯᱨᱚᱫᱮᱥ ᱥᱟᱸᱜᱷᱟᱨ ᱨᱮ ᱢᱮᱱᱟᱭ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱞᱚᱠᱷᱱᱚᱣ ᱨᱮ Indian Institute of Information Technology ᱨᱮᱱᱟᱜ ᱫᱚᱥᱟᱨ ᱦᱮᱢᱮᱞ ᱟᱠᱷᱲᱟ ᱨᱮ ᱥᱮᱞᱮᱫ ᱟᱠᱟᱱᱟ᱾ ᱚᱸᱰᱮ ᱩᱱᱤ ᱫᱚᱭ ᱢᱮᱱ ᱠᱮᱫᱟ, ᱥᱮᱪᱮᱫ ᱨᱮ ᱠᱨᱤᱛᱨᱤᱢ ᱵᱩᱫᱽᱫᱷᱤᱢᱚᱛᱟ ᱥᱮ AI ᱞᱟᱜᱟᱛ ᱫᱚ ᱢᱚᱦᱚᱛ ᱟᱱᱟᱜ ᱠᱟᱱᱟ᱾ ᱚᱱᱠᱟ ᱜᱮ ᱯᱟᱹᱴᱷᱩᱣᱟᱹ ᱠᱚᱣᱟᱜ ᱪᱩᱨᱤᱛ ᱵᱮᱱᱟᱣ ᱨᱮ ᱢᱚᱦᱟᱛᱢᱟ ᱜᱟᱱᱫᱷᱤᱭᱟᱜ ᱦᱚᱸ ᱩᱭᱦᱟᱹᱨ ᱫᱚᱦᱚ ᱞᱟᱹᱠᱛᱤ ᱢᱮᱱᱟᱜᱼᱟ᱾ ᱟᱠᱷᱲᱟ ᱨᱮ ᱥᱮᱞᱮᱫ ᱠᱟᱛᱮ ᱢᱮᱱᱟᱭᱟ ᱯᱚᱱᱚᱛ ᱜᱚᱢᱠᱮ ᱟᱱᱚᱱᱫᱤᱵᱮᱱ ᱟᱨ ᱢᱩᱠᱷᱭᱚᱢᱚᱱᱛᱨᱤ ᱡᱳᱜᱤ ᱟᱫᱤᱛᱭᱚᱱᱟᱛᱷ᱾ ᱟᱠᱷᱲᱟ ᱨᱮ 61 ᱡᱚᱱᱟ ᱯᱟᱹᱴᱷᱩᱣᱟᱹ ᱜᱷᱟᱞᱚᱜ 315 ᱡᱚᱱᱟ ᱰᱤᱜᱽᱨᱤ ᱠᱚ ᱪᱟᱞᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱟ, ᱦᱚᱠ ᱦᱤᱛ ᱨᱮᱱᱟᱜ 330 ᱟᱨ 35A ᱫᱷᱟᱨᱟ ᱢᱩᱪᱟᱹᱫ ᱠᱟᱜ ᱤᱫᱤ ᱠᱟᱛᱮ ᱥᱩᱯᱨᱤᱢ ᱠᱳᱨᱴ ᱟᱜ ᱨᱟᱭ ᱛᱮ ᱦᱚᱠ ᱦᱤᱛᱤᱭᱟᱹ ᱡᱩᱜᱩᱫ ᱟᱨᱦᱚᱸ ᱠᱮᱴᱮᱡ ᱟᱠᱟᱱᱟ᱾ ᱱᱚᱣᱟ ᱨᱟᱭ ᱫᱚ ᱮᱠ ᱨᱟᱥᱴᱨ ᱥᱨᱮᱥᱴᱷ ᱵᱷᱟᱨᱚᱛᱟᱜ ᱟᱹᱱᱟᱹᱭᱠᱟᱹᱣ ᱦᱚᱸ ᱫᱟᱲᱮ ᱧᱟᱢ ᱟᱠᱟᱫᱟ ᱢᱮᱱᱛᱮ ᱠᱷᱟᱹᱫᱽᱨᱤ ᱢᱚᱱᱮᱛᱮ ᱞᱟᱹᱭ ᱠᱮᱫᱟ᱾ ᱡᱚᱢᱢᱩ ᱠᱟᱥᱢᱤᱨ ᱨᱮᱱᱟᱜ ᱟᱹᱛᱷᱟᱹᱢ ᱥᱟᱡᱟᱣᱱᱟ ᱫᱤᱥᱟᱹ ᱢᱟᱱᱚᱛᱟᱱ ᱢᱳᱫᱤ ᱫᱚᱭ ᱢᱮᱱ ᱠᱮᱫᱟ, ᱚᱸᱰᱮᱱᱟᱜ ᱪᱮᱦᱨᱟ ᱫᱚ ᱯᱟᱨᱚᱢᱮᱱ 70 ᱥᱮᱨᱢᱟ ᱠᱷᱚᱱ ᱦᱚᱸ ᱵᱟᱹᱲᱛᱤ ᱚᱠᱛᱚ ᱠᱷᱚᱱ ᱛᱚᱸᱜᱮ ᱨᱮ ᱛᱟᱦᱮᱸ ᱠᱟᱱ ᱦᱤᱸᱥᱟᱹᱞᱤᱭᱟᱹ ᱠᱟᱹᱢᱤ ᱦᱚᱨᱟ ᱛᱷᱟᱢᱜᱟᱹᱲᱤ ᱟᱠᱟᱱ ᱛᱟᱦᱮᱸᱫ, ᱢᱮᱱᱠᱷᱟᱱ ᱵᱟᱹᱭ ᱵᱟᱹᱭ ᱛᱮ ᱚᱱᱟ ᱫᱚ ᱥᱟᱹᱵᱷᱤᱠ ᱦᱮᱡ ᱟᱠᱟᱱᱟ᱾ ᱟᱡᱟᱜ ᱵᱞᱚᱜ ᱨᱮ ᱢᱟᱨᱟᱝ ᱢᱚᱱᱛᱨᱤ ᱫᱚ ᱟᱨᱦᱚᱸᱭ ᱚᱞ ᱟᱠᱟᱫᱟ, ᱟᱹᱰᱤ ᱠᱚᱢ ᱩᱢᱮᱨ ᱠᱷᱚᱱ ᱜᱮ ᱡᱚᱢᱢᱩ ᱠᱟᱥᱢᱤᱨ ᱟᱸᱫᱳᱲ ᱨᱮ ᱥᱮᱞᱮᱫ ᱮ ᱛᱟᱦᱮᱸ ᱠᱟᱱᱟ᱾ ᱫᱤᱥᱚᱢ ᱨᱮ ᱡᱩᱫᱟᱹ ᱡᱩᱫᱟᱹ ᱴᱚᱴᱷᱟ ᱨᱮ ᱟᱭᱠᱚᱨ ᱫᱚᱯᱛᱚᱨ ᱨᱮ ᱛᱚᱞᱟᱥ ᱡᱟᱨᱯᱟ ᱠᱷᱟᱹᱛᱤᱨ ᱠᱚᱝᱜᱨᱮᱥ ᱱᱮᱛᱟ ᱫᱷᱤᱨᱟᱡᱽ ᱯᱨᱚᱥᱟᱫᱽ ᱥᱟᱦᱩᱣᱟᱜ ᱦᱮᱯᱟᱡᱚᱛ ᱠᱷᱚᱱ ᱵᱮᱼᱟᱹᱭᱤᱱᱤ ᱚᱱᱢᱟᱱ 305 ᱠᱟᱨᱳᱲ ᱴᱟᱠᱟ ᱥᱩᱜ ᱛᱩᱫ ᱟᱠᱟᱫ ᱜᱷᱚᱴᱚᱱ ᱨᱮ ᱵᱤᱡᱮᱯᱤ ᱫᱚ ᱟᱹᱰᱤ ᱟᱸᱴ ᱮ ᱨᱚᱲ ᱟᱠᱟᱫᱟ᱾ ᱱᱟᱣᱟ ᱫᱤᱞᱞᱤ ᱨᱮ ᱛᱮᱦᱮᱧ ᱢᱤᱫ ᱠᱷᱚᱵᱚᱨᱤᱭᱟᱹ ᱠᱚᱣᱟᱜ ᱫᱩᱯᱩᱲᱩᱵ ᱨᱮ ᱫᱚᱞ ᱨᱤᱱᱤᱡ ᱯᱩᱨᱩᱫᱷᱩᱞ ᱱᱮᱛᱟ ᱠᱤᱨᱮᱱ ᱨᱤᱡᱤᱡᱩ ᱢᱮᱱ ᱟᱠᱟᱫᱟᱭ, ᱵᱮᱼᱟᱹᱭᱤᱱᱤ ᱟᱨ ᱫᱩᱨᱱᱤᱛᱤ ᱨᱮ ᱠᱚᱝᱜᱨᱮᱥ ᱫᱚᱭ ᱡᱚᱵᱮ ᱟᱠᱟᱱᱟ᱾ ᱢᱚᱫᱽᱫᱷᱚ ᱯᱨᱚᱫᱮᱥ ᱨᱮ ᱱᱟᱣᱟᱱ ᱢᱩᱠᱷᱭᱚᱢᱚᱱᱛᱨᱤ ᱞᱮᱠᱟᱛᱮ ᱰᱚᱠᱴᱚᱨ ᱢᱳᱦᱚᱱ ᱞᱟᱞ ᱡᱟᱫᱚᱵ ᱫᱚ ᱜᱟᱯᱟ ᱠᱤᱨᱤᱭᱟᱹᱭ ᱟᱛᱟᱝᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ, ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ, ᱵᱤᱡᱮᱯᱤ ᱨᱤᱱᱤᱡ ᱵᱷᱟᱨᱚᱛ ᱡᱟᱠᱟᱛ ᱯᱟᱨᱥᱮᱛ ᱜᱟᱯᱟᱱᱟᱜ ᱠᱤᱨᱤᱭᱟᱹ ᱟᱛᱟᱝ ᱟᱠᱷᱲᱟ ᱨᱮ ᱥᱮᱞᱮᱫ ᱠᱚ ᱛᱟᱦᱮᱱᱟ᱾ ᱦᱚᱞᱟ ᱯᱚᱨᱤᱥᱚᱫᱤᱭᱚ ᱫᱚᱞ ᱨᱮᱱᱟᱜ ᱫᱩᱯᱩᱲᱩᱵ ᱨᱮ ᱢᱳᱦᱚᱱ ᱡᱟᱫᱚᱵᱟᱜ ᱧᱩᱛᱩᱢ ᱠᱚ ᱪᱷᱟᱹᱴᱭᱟᱹᱨ ᱠᱮᱫ ᱛᱟᱭᱚᱢ ᱨᱟᱡᱽᱵᱷᱚᱵᱚᱱ ᱨᱮ ᱩᱱᱤ ᱫᱚ ᱯᱚᱱᱚᱛ ᱜᱚᱢᱠᱮ ᱢᱟᱝᱜᱩᱵᱷᱟᱭ ᱯᱟᱴᱮᱞ ᱥᱟᱶ ᱦᱚᱸᱭ ᱧᱟᱯᱟᱢ ᱮᱱᱟ ᱟᱨ ᱥᱚᱨᱠᱟᱨ ᱛᱚᱞ ᱨᱮᱱᱟᱜ ᱮ ᱫᱟᱹᱵᱤ ᱠᱮᱫᱟ᱾ ᱵᱤᱫᱟᱹᱭ ᱢᱩᱠᱷᱭᱚᱢᱚᱱᱛᱨᱤ ᱥᱤᱵᱨᱟᱡᱽ ᱥᱤᱝ ᱪᱳᱣᱦᱟᱱ ᱫᱚ ᱢᱚᱱᱛᱨᱤ ᱢᱟᱰᱮᱨ ᱠᱷᱚᱱ ᱟᱡᱟᱜ ᱪᱷᱟᱹᱲ ᱥᱟᱠᱟᱢ ᱮ ᱟᱛᱟᱝ ᱠᱮᱫᱟ᱾ ᱠᱤᱨᱤᱭᱟᱹ ᱟᱛᱟᱝ ᱟᱠᱷᱲᱟ ᱫᱚ ᱦᱩᱭᱩᱜᱼᱟ ᱵᱷᱳᱯᱟᱞ ᱨᱮᱱᱟᱜ ᱢᱚᱛᱤᱞᱟᱞ ᱱᱮᱦᱨᱩ ᱥᱴᱮᱰᱤᱭᱟᱢ ᱨᱮ ᱚᱠᱛᱚ 11 ᱴᱟᱲᱟᱝ 30 ᱴᱤᱲᱤᱡ ᱨᱮ᱾ ᱵᱷᱚᱡᱚᱱᱞᱟᱞ ᱥᱚᱨᱢᱟ ᱫᱚ ᱨᱟᱡᱚᱥᱛᱷᱟᱱ ᱨᱤᱱᱤᱡ ᱱᱟᱣᱟᱱ ᱢᱩᱠᱷᱭᱚᱢᱚᱱᱛᱨᱤ ᱦᱩᱭᱩᱜ ᱠᱟᱱᱟ᱾ ᱵᱤᱡᱮᱯᱤ ᱯᱚᱨᱤᱥᱚᱫᱤᱭᱚ ᱫᱚᱞᱟᱜ ᱫᱩᱯᱩᱲᱩᱵ ᱨᱮ ᱛᱮᱦᱮᱧ ᱢᱟᱨᱮᱱ ᱢᱩᱠᱷᱭᱚᱢᱚᱱᱛᱨᱤ ᱵᱚᱥᱩᱱᱫᱷᱚᱨᱟ ᱨᱟᱡᱮ ᱫᱚ ᱱᱟᱣᱟᱱ ᱢᱩᱠᱷᱭᱚᱢᱚᱱᱛᱨᱤ ᱞᱮᱠᱟᱛᱮ ᱩᱱᱤᱭᱟᱜ ᱧᱩᱛᱩᱢ ᱮ ᱥᱟᱢᱟᱝ ᱠᱮᱫᱟ᱾ ᱥᱟᱝᱜᱟᱱᱮᱨ ᱵᱤᱫᱷᱟᱱ ᱥᱚᱵᱷᱟ ᱴᱷᱟᱶ ᱠᱷᱚᱱ ᱵᱷᱚᱡᱚᱱᱞᱟᱞ ᱥᱚᱨᱢᱟ ᱫᱚᱭ ᱡᱤᱛᱠᱟᱹᱨ ᱟᱠᱟᱱᱟ᱾ ᱨᱮᱥᱚᱱ ᱦᱟᱹᱴᱤᱧ ᱫᱩᱨᱱᱤᱛᱤ ᱵᱮᱜᱷᱚᱴᱚᱱ ᱨᱮ ᱤᱰᱤ ᱫᱚ ᱵᱤᱥᱮᱥ ᱟᱫᱟᱞᱚᱛ ᱨᱮ ᱛᱮᱦᱮᱧ ᱪᱟᱨᱡᱽᱥᱤᱴ ᱮ ᱥᱟᱢᱟᱝ ᱟᱠᱟᱫᱟ᱾ ᱱᱚᱣᱟ ᱢᱟᱢᱞᱟ ᱨᱮ ᱮᱱᱯᱷᱳᱨᱥᱢᱮᱱᱴ ᱰᱤᱨᱮᱠᱴᱚᱨᱮᱴ ᱦᱟᱜ ᱱᱚᱣᱟ ᱫᱚ ᱯᱩᱭᱞᱩ ᱪᱟᱨᱡᱽᱥᱤᱴ᱾ ᱤᱰᱤ ᱰᱚᱜᱚᱨ ᱞᱮᱠᱟᱛᱮ ᱵᱟᱲᱟᱭ ᱟᱠᱟᱱᱟ, 148 ᱥᱟᱦᱴᱟ ᱨᱮᱱᱟᱜ ᱱᱚᱣᱟ ᱪᱟᱨᱡᱽᱥᱤᱴ ᱨᱮ ᱢᱚᱱᱛᱨᱤ ᱡᱳᱛᱤᱯᱨᱤᱭᱚ ᱢᱚᱞᱞᱤᱠ ᱟᱨ ᱣᱟᱠᱤᱵᱩᱨ ᱨᱟᱦᱢᱟᱱᱟᱜ ᱧᱩᱛᱩᱢ ᱢᱮᱱᱟᱜᱼᱟ᱾ ᱱᱚᱣᱟ ᱵᱮᱜᱚᱨ ᱟᱨᱦᱚᱸ 10 ᱜᱚᱴᱟᱝ ᱜᱟᱶᱛᱟ ᱠᱚᱣᱟᱜ ᱧᱩᱛᱩᱢ ᱦᱚᱸ ᱱᱚᱣᱟ ᱪᱟᱨᱡᱽᱥᱤᱴ ᱨᱮ ᱢᱮᱱᱟᱜᱼᱟ᱾ ᱫᱟᱨᱟᱭ ᱠᱟᱱ 20 ᱰᱤᱥᱮᱢᱵᱚᱨ ᱥᱚᱝᱥᱚᱫ ᱵᱷᱚᱵᱚᱱ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱥᱟᱶ ᱢᱩᱠᱷᱭᱚ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱧᱟᱯᱟᱢᱟ᱾ 100 ᱢᱟᱦᱟ ᱨᱮᱱᱟᱜ ᱠᱟᱹᱢᱤ, ᱟᱵᱟᱥ ᱭᱳᱡᱚᱱᱟ, ᱜᱨᱟᱢᱤᱱ ᱥᱚᱲᱚᱠ ᱱᱤᱨᱢᱟᱱ ᱞᱮᱠᱟᱱᱟᱜ ᱯᱟᱱᱛᱷᱟ ᱠᱚ ᱟᱴᱚᱠ ᱟᱠᱟᱱ ᱯᱚᱱᱚᱛ ᱨᱮᱱᱟᱜ ᱵᱟᱠᱷᱨᱟ ᱯᱟᱣᱱᱟ ᱠᱚ ᱤᱫᱤ ᱠᱟᱛᱮ ᱜᱟᱞᱢᱟᱨᱟᱣ ᱞᱟᱹᱜᱤᱫ 18 ᱠᱷᱚᱱ 20 ᱢᱟᱹᱦᱤᱛ ᱦᱟᱹᱵᱤᱡ ᱛᱮ ᱢᱟᱨᱟᱝ ᱢᱚᱱᱛᱨᱤ ᱥᱟᱶ ᱧᱟᱯᱟᱢ ᱨᱚᱯᱚᱲ ᱞᱟᱹᱜᱤᱫ ᱢᱚᱢᱚᱛᱟ ᱵᱮᱱᱟᱨᱡᱤ ᱫᱚ ᱩᱱᱤ ᱵᱮᱣᱨᱟ ᱥᱟᱠᱟᱢ ᱮ ᱮᱢᱟᱫᱮ ᱛᱟᱦᱮᱸᱱ᱾ 20 ᱢᱟᱹᱦᱤᱛ ᱦᱤᱞᱚᱜ 11 ᱴᱟᱲᱟᱝ ᱨᱮ ᱚᱠᱛᱚᱭ ᱮᱢ ᱟᱠᱟᱫᱟ ᱢᱟᱨᱟᱝ ᱢᱚᱱᱛᱨᱤ ᱫᱚ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱥᱤᱞᱤᱜᱩᱲᱤ ᱨᱮᱱᱟᱜ ᱠᱟᱧᱪᱚᱱᱡᱚᱝᱜᱷᱟ ᱥᱴᱮᱰᱤᱭᱟᱢ ᱨᱮ ᱟᱭᱢᱟ ᱯᱟᱱᱛᱷᱟ ᱠᱚᱭ ᱡᱷᱤᱡ ᱥᱟᱹᱜᱩᱱ ᱮᱫᱟ᱾ ᱠᱨᱤᱥᱚᱠ ᱵᱚᱱᱫᱷᱩ ᱯᱟᱱᱛᱷᱟ ᱨᱮᱱᱟᱜ ᱠᱟᱹᱣᱰᱤ ᱦᱚᱸ ᱩᱱᱤ ᱫᱚᱭ ᱮᱢᱟᱫ ᱠᱚᱣᱟ᱾ ᱢᱩᱠᱷᱭᱚᱢᱚᱱᱛᱨᱤ ᱫᱚ ᱩᱛᱛᱚᱨ ᱵᱚᱝᱜᱚ ᱨᱮᱱ ᱢᱟᱱᱣᱟ ᱠᱚᱣᱟᱜ ᱩᱛᱱᱟᱹᱣ ᱫᱤᱥᱟᱹ ᱡᱩᱫᱟᱹ ᱡᱩᱫᱟᱹ ᱥᱩᱵᱤᱫᱷᱟ ᱠᱚ ᱮᱢ ᱤᱫᱤ ᱠᱟᱛᱮ ᱦᱚᱸᱭ ᱪᱷᱟᱹᱴᱭᱟᱹᱨ ᱠᱮᱫᱟ᱾ ᱠᱨᱤᱥᱚᱠ ᱵᱚᱱᱫᱷᱩ ᱯᱟᱱᱛᱷᱟ ᱨᱮ ᱡᱮᱞᱮᱫ ᱟᱠᱟᱱ ᱠᱚᱣᱟᱜ ᱛᱮᱦᱮᱧ ᱠᱷᱚᱱ ᱴᱟᱠᱟ ᱵᱷᱮᱡᱟ ᱨᱮᱱᱟᱜ ᱠᱟᱹᱢᱤ ᱮᱦᱚᱵᱚᱜ ᱠᱟᱱᱟ᱾ ᱯᱚᱱᱚᱛ ᱥᱚᱨᱠᱟᱨ ᱫᱚ ᱛᱚᱸᱜᱮ ᱥᱮᱨᱢᱟ ᱨᱮᱱᱟᱜ ᱢᱩᱪᱟᱹᱫ ᱠᱤᱥᱛᱤ ᱨᱮᱱᱟᱜ ᱴᱟᱠᱟ ᱮᱢᱚᱜ ᱫᱤᱥᱟᱹ 1,20,000 ᱪᱟᱹᱥᱤ ᱠᱚᱣᱟᱜ ᱵᱮᱝᱠ ᱮᱠᱟᱣᱩᱱᱴ ᱨᱮ ᱚᱜᱷᱮ ᱚᱜᱷᱮ ᱛᱮ ᱥᱚᱡᱷᱮ 5,000 ᱴᱟᱠᱟ ᱠᱟᱛᱮᱭ ᱵᱷᱮᱡᱟᱭᱟ᱾ ᱪᱟᱥ ᱫᱚᱯᱛᱚᱨ ᱰᱚᱜᱚᱨ ᱨᱮ ᱵᱟᱲᱟᱭ ᱟᱠᱟᱱᱟ, ᱥᱟᱶᱛᱮ ᱱᱚᱣᱟ ᱯᱟᱱᱛᱷᱟ ᱛᱟᱞᱟᱛᱮ ᱵᱟᱹᱫ ᱵᱟᱹᱭᱦᱟᱹᱲ ᱨᱮ ᱠᱟᱹᱢᱤ ᱠᱷᱟᱹᱴᱟᱹᱞᱤ ᱟᱨ ᱵᱚᱨᱜᱟᱫᱟᱨ ᱠᱚᱦᱚᱸ ᱢᱩᱪᱟᱹᱫ ᱠᱤᱥᱛᱤ ᱨᱮᱱᱟᱜ 2,000 ᱴᱟᱠᱟ ᱠᱟᱛᱮ ᱠᱚ ᱮᱢᱟ ᱟᱠᱚᱣᱟ᱾ ᱥᱮᱨᱢᱟ ᱞᱟᱯᱷᱟᱝ ᱨᱮ ᱚᱠᱟ ᱞᱮᱠᱟᱱᱟᱜ ᱦᱚᱸ ᱨᱤᱢᱤᱞ ᱵᱟᱹᱱᱩᱜᱼᱟ ᱟᱨ ᱵᱚᱝᱜᱳᱯ ᱥᱟᱜᱚᱨ ᱪᱮᱛᱟᱱ ᱨᱮ ᱱᱮ ᱜᱷᱟᱹᱲᱤᱡ ᱪᱮᱫ ᱦᱚᱸ ᱜᱷᱩᱨᱱᱤ ᱵᱟᱝ ᱧᱮᱞ ᱧᱟᱢᱚᱜ ᱠᱟᱱᱛᱮ ᱩᱛᱛᱚᱨ ᱯᱚᱪᱷᱤᱢ ᱵᱷᱟᱨᱚᱛ ᱠᱷᱚᱱ ᱠᱟᱱᱠᱟᱱᱟᱣ ᱥᱩᱭᱩᱲ ᱨᱟᱵᱟᱝ ᱦᱚᱭ ᱱᱚᱣᱟ ᱯᱚᱱᱚᱛ ᱨᱮ ᱵᱚᱞᱚᱱ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱩᱦᱩᱲᱤ ᱫᱚᱝ ᱥᱮᱨᱮᱧ᱾ ᱥᱮᱨᱮᱧ ᱨᱮᱫᱚ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱩᱦᱲᱤ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱚᱫᱮᱥ ᱫᱚᱨᱥᱚᱱ ᱥᱠᱤᱢ ᱵᱟᱵᱚᱫ ᱛᱮ ᱛᱷᱩᱛᱤ, ᱛᱷᱩᱛᱤᱭᱮᱫᱟᱭ ᱨᱟᱝᱠᱤᱱᱤ ᱦᱟᱸᱥᱫᱟ᱾ ᱥᱚᱫᱮᱥ ᱫᱚᱨᱥᱚᱱ ᱫᱚ ᱵᱷᱟᱨᱚᱛ ᱥᱚᱨᱠᱟᱨᱟᱜ ᱢᱤᱫᱴᱟᱝ ᱯᱨᱚᱠᱚᱞᱯᱚ ᱠᱟᱱᱟ᱾ ᱱᱚᱣᱟ ᱯᱨᱚᱠᱚᱞᱯᱚ ᱫᱚ 2014-2015 ᱥᱟᱞ ᱨᱮ ᱵᱷᱟᱨᱚᱛ ᱥᱚᱨᱠᱟᱨ ᱥᱟᱸᱜᱷᱟᱨ ᱥᱤᱞᱯᱚ ᱥᱮ ᱯᱚᱨᱡᱚᱴᱚᱱ ᱥᱤᱞᱯᱚ ᱩᱛᱱᱟᱹᱣ ᱞᱟᱹᱜᱤᱫ ᱛᱮ ᱥᱟᱸᱜᱷᱟᱨ ᱫᱚᱯᱛᱚᱨ ᱚᱫᱷᱤᱱ ᱨᱮᱭ ᱪᱟᱹᱞᱩ ᱟᱠᱟᱫᱟ᱾ ᱮᱠᱮᱱ ᱥᱟᱸᱜᱷᱟᱨ ᱥᱤᱞᱯᱚ ᱫᱚ ᱵᱟᱝ, ᱚᱱᱟ ᱥᱟᱶᱛᱮ ᱰᱤᱡᱤᱴᱟᱞ ᱤᱱᱰᱤᱭᱟ, ᱥᱠᱤᱞ ᱤᱱᱰᱤᱭᱟ, ᱥᱚᱪᱪᱷᱚ ᱵᱷᱟᱨᱚᱛ ᱞᱮᱠᱟᱱᱟᱜ ᱟᱭᱢᱟ ᱯᱨᱚᱡᱮᱠᱴ ᱜᱮ ᱱᱚᱣᱟ ᱯᱨᱚᱠᱚᱞᱯᱚ ᱥᱟᱶ ᱡᱚᱯᱲᱟᱣ ᱢᱮᱱᱟᱜᱼᱟ᱾ ᱱᱚᱣᱟ ᱯᱨᱚᱠᱚᱞᱯᱚ ᱨᱮᱱᱟᱜ ᱢᱩᱞ ᱡᱚᱥ ᱫᱚ ᱦᱩᱭᱩᱜ ᱠᱟᱱᱟ ᱥᱟᱸᱜᱷᱟᱨ ᱥᱤᱞᱯᱚ ᱨᱮᱱᱟᱜ ᱩᱛᱱᱟᱹᱣ, ᱫᱤᱥᱚᱢ ᱨᱮ ᱥᱟᱸᱜᱷᱟᱨ ᱥᱟᱨᱠᱤᱴ ᱛᱮᱭᱟᱨ ᱨᱟᱠᱟᱵ, ᱠᱟᱹᱢᱤ ᱠᱟᱹᱥᱱᱤ ᱨᱮ ᱵᱚᱨᱠᱮᱛ, ᱠᱟᱹᱣᱰᱤ ᱫᱟᱲᱮ ᱟᱨ ᱡᱤᱭᱚᱱ ᱠᱷᱟᱸᱰᱟᱣ ᱨᱮᱱᱟᱜ ᱱᱟᱣᱟ ᱰᱟᱦᱟᱨ ᱛᱮᱭᱟᱨ ᱨᱟᱠᱟᱵ᱾ ᱪᱮᱫᱟᱜ ᱥᱮ ᱡᱟᱦᱟᱸ ᱨᱮ ᱦᱚᱲ ᱥᱟᱸᱜᱷᱟᱨ ᱥᱮ ᱫᱟᱬᱟᱱ ᱞᱟᱹᱜᱤᱫ ᱠᱚ ᱪᱟᱞᱟᱜ ᱠᱟᱱᱟ, ᱚᱸᱰᱮ ᱫᱚ ᱠᱷᱟᱹᱞᱤ ᱚᱸᱰᱮᱱ ᱠᱚ ᱦᱚᱲ ᱜᱮ ᱠᱟᱹᱣᱰᱤ ᱠᱚ ᱟᱨᱡᱟᱣ ᱡᱚᱝ ᱠᱟᱱᱟ᱾ ᱚᱱᱟᱛᱮ ᱡᱚᱛᱚ ᱯᱚᱱᱚᱛ ᱠᱚᱨᱮ ᱜᱮ ᱚᱱᱠᱟᱱ ᱥᱟᱸᱜᱷᱟᱨ ᱟᱱᱟᱜ ᱴᱷᱟᱶ ᱛᱟᱦᱮᱱ ᱠᱷᱟᱱ ᱚᱸᱰᱮᱱ ᱠᱚ ᱦᱚᱲ ᱦᱚᱸ ᱠᱟᱹᱣᱰᱤ ᱥᱮᱫ ᱛᱮᱠᱚ ᱞᱟᱦᱟ ᱫᱟᱲᱮᱭᱟᱜᱼᱟ᱾ ᱥᱚᱫᱮᱥ ᱫᱚᱨᱥᱚᱱ ᱯᱨᱚᱠᱚᱞᱯᱚ ᱫᱚ ᱥᱟᱸᱜᱷᱟᱨ ᱥᱤᱞᱯᱚ ᱩᱛᱱᱟᱹᱣ ᱨᱮᱱᱟᱜ ᱢᱤᱫ ᱠᱷᱟᱢ ᱠᱷᱩᱱᱴᱤ ᱜᱮ ᱢᱮᱱ ᱜᱟᱱᱚᱜᱼᱟ᱾ ᱱᱚᱣᱟ ᱥᱤᱧᱚᱛ ᱫᱤᱥᱚᱢ ᱨᱮ ᱧᱮᱞ ᱡᱚᱝ ᱞᱮᱠᱟᱱ ᱴᱷᱟᱶ ᱫᱚ ᱱᱮᱦᱟᱛ ᱠᱚᱢ ᱫᱚ ᱵᱟᱹᱱᱩᱜ ᱟᱱᱟ᱾ ᱞᱟᱹᱭ ᱜᱟᱱᱚᱜᱼᱟ, ᱱᱚᱣᱟ ᱫᱤᱥᱚᱢ ᱨᱮ ᱥᱟᱸᱜᱷᱟᱨ ᱞᱮᱠᱟᱱᱟᱜ ᱟᱹᱰᱤ ᱜᱟᱱ ᱴᱷᱟᱶ ᱜᱮ ᱢᱮᱱᱟᱜ ᱟᱠᱟᱫᱟ, ᱢᱮᱱᱠᱷᱟᱱ ᱱᱤᱛ ᱦᱚᱸ ᱟᱭᱢᱟ ᱴᱷᱟᱶ ᱢᱮᱱᱟᱜᱼᱟ ᱡᱟᱦᱟᱸ ᱠᱚᱫᱚ ᱟᱹᱣᱨᱤ ᱯᱟᱸᱡᱟ ᱧᱟᱢᱚᱜᱼᱟ ᱥᱮ ᱟᱹᱣᱨᱤ ᱵᱮᱱᱟᱣ ᱨᱟᱠᱟᱵᱚᱜᱼᱟ᱾ ᱚᱱᱟᱛᱮ ᱚᱱᱟ ᱠᱚᱨᱮ ᱥᱟᱸᱜᱷᱟᱨ ᱞᱟᱹᱜᱤᱫ ᱛᱮ ᱵᱟᱝ ᱠᱚ ᱪᱟᱞᱟᱜ ᱠᱟᱱᱟ᱾ ᱚᱱᱟ ᱴᱷᱟᱶ ᱠᱚᱨᱮᱱᱟᱜ ᱵᱤᱥᱮᱥᱚᱛᱟ ᱠᱚ ᱯᱟᱸᱡᱟ ᱧᱟᱢ ᱠᱟᱛᱮ ᱥᱟᱸᱜᱷᱟᱨ ᱨᱮᱱᱟᱜ ᱴᱷᱟᱶ ᱞᱮᱠᱟᱛᱮ ᱩᱛᱱᱟᱹᱣ ᱨᱟᱠᱟᱵ ᱜᱮ ᱥᱚᱫᱮᱥ ᱫᱚᱨᱥᱚᱱ ᱯᱨᱚᱠᱚᱞᱯᱚ ᱨᱮᱱᱟᱜ ᱢᱩᱞ ᱡᱚᱥ ᱫᱚ᱾ ᱱᱟᱱᱟ ᱦᱩᱱᱟᱹᱨ ᱛᱷᱤᱢ ᱠᱚ ᱟᱛᱮᱫ ᱥᱟᱸᱜᱷᱟᱨ ᱥᱤᱞᱯᱚ ᱠᱚ ᱩᱛᱱᱟᱹᱣ ᱞᱟᱹᱜᱤᱫ ᱛᱮᱜᱮ ᱵᱷᱟᱨᱚᱛ ᱥᱚᱨᱠᱟᱨ ᱱᱚᱣᱟ ᱯᱨᱚᱠᱚᱞᱯᱚ ᱫᱚᱭ ᱪᱟᱹᱞᱩ ᱟᱠᱟᱫᱟ᱾ ᱱᱚᱣᱟ ᱯᱨᱚᱠᱚᱞᱯᱚ ᱛᱮᱫᱚ ᱥᱟᱸᱜᱷᱟᱨ ᱴᱷᱟᱶ ᱠᱚᱨᱮᱱᱟᱜ ᱩᱛᱱᱟᱹᱣ ᱥᱟᱶ ᱥᱟᱶᱛᱮ ᱥᱠᱤᱞ ᱤᱱᱰᱤᱭᱟ ᱠᱚ ᱥᱟᱶ ᱥᱳᱯᱳᱨ ᱥᱟᱹᱜᱟᱹᱭᱮ ᱵᱮᱱᱟᱣ ᱨᱟᱠᱟᱵᱟ᱾ ᱥᱟᱸᱜᱷᱟᱨ ᱢᱚᱱᱛᱨᱚᱠ ᱫᱚ ᱮᱰᱵᱷᱮᱧᱪᱟᱨ ᱴᱩᱨᱤᱡᱚᱢ, ᱤᱠᱳ ᱴᱩᱨᱤᱡᱚᱢ ᱟᱨ ᱢᱟᱱᱟᱣ ᱟᱱᱟᱜ ᱥᱟᱸᱜᱷᱟᱨ ᱞᱮᱠᱟᱛᱮ ᱞᱮᱠᱷᱟ ᱥᱩᱢᱩᱝ ᱥᱟᱸᱜᱷᱟᱨ ᱫᱩᱨᱤᱵᱽ ᱞᱮᱠᱟᱛᱮᱭ ᱜᱚᱴᱟᱣ ᱟᱠᱟᱫᱟ᱾ ᱟᱥᱟᱢ ᱟᱨ ᱩᱛᱛᱚᱨ ᱯᱩᱨᱵᱚ ᱯᱚᱱᱚᱛ ᱠᱚᱨᱮ ᱜᱚᱴᱟ ᱥᱮᱨᱢᱟ ᱜᱮ ᱥᱟᱸᱜᱷᱟᱨ ᱴᱷᱟᱶ ᱞᱮᱠᱟᱛᱮ ᱜᱚᱴᱟ ᱜᱟᱱᱚᱜ ᱢᱟ ᱟᱨ ᱥᱟᱸᱜᱷᱟᱨᱤᱭᱟᱹ ᱠᱚ ᱡᱟᱛᱮ ᱚᱱᱛᱮ ᱜᱮᱭ ᱚᱨ ᱠᱚᱢᱟ᱾ ᱚᱱᱟ ᱪᱷᱟᱰᱟ ᱫᱷᱚᱨᱚᱢᱟᱱᱟᱜ ᱴᱷᱟᱶ ᱟᱨ ᱛᱤᱨᱛᱷᱚ ᱞᱮᱠᱟᱱ ᱴᱷᱟᱶ ᱠᱚᱨᱮ ᱦᱚᱸ ᱟᱹᱰᱤ ᱢᱚᱱᱮ ᱮᱢ ᱦᱩᱭ ᱟᱠᱟᱱᱟ᱾ ᱥᱟᱸᱜᱷᱟᱨ ᱢᱚᱱᱛᱨᱚᱠ ᱫᱚ ᱯᱷᱞᱮᱜᱥᱤᱯ ᱯᱨᱚᱠᱚᱞᱯᱚ ᱨᱮ ᱛᱤᱨᱛᱷᱚᱡᱟᱛᱨᱟ ᱠᱚᱣᱟᱜ ᱯᱩᱱᱚᱨᱩᱡᱽᱡᱤᱵᱚᱱ ᱟᱨ ᱟᱫᱷᱭᱟᱛᱢᱤᱠ ᱦᱮᱨᱤᱴᱮᱡᱽ ᱚᱜᱢᱮᱱᱴᱮᱥᱚᱱ ᱰᱨᱟᱭᱤᱵᱷ ᱡᱟᱛᱤᱭᱚ ᱢᱤᱥᱚᱱ ᱨᱮᱱᱟᱜ ᱚᱫᱷᱤᱱ ᱨᱮ ᱢᱮᱱᱟᱜ ᱥᱟᱸᱜᱷᱟᱨ ᱨᱮᱱᱟᱜ ᱠᱟᱴᱷᱟᱢᱳ ᱟᱨ ᱥᱩᱡᱳᱜᱽ ᱥᱩᱵᱤᱫᱷᱟ ᱠᱚ ᱩᱛᱱᱟᱹᱣ ᱨᱮ ᱟᱹᱰᱤ ᱜᱮ ᱡᱳᱨ ᱮ ᱮᱢ ᱟᱠᱟᱫᱟ᱾ ᱥᱚᱫᱮᱥ ᱫᱚᱨᱥᱚᱱ ᱯᱨᱚᱠᱚᱞᱯᱚ ᱨᱮᱱᱟᱜ ᱚᱫᱷᱤᱱ ᱨᱮ ᱛᱷᱤᱢ ᱞᱮᱠᱟᱛᱮ ᱥᱟᱨᱠᱤᱴ ᱵᱮᱱᱟᱣ ᱞᱟᱹᱜᱤᱫ 15 ᱜᱚᱴᱟᱝ ᱛᱷᱤᱢ ᱜᱚᱴᱟᱣ ᱟᱠᱟᱱᱟ᱾ ᱚᱱᱟ ᱛᱷᱤᱢ ᱠᱚᱫᱚ ᱦᱩᱭᱩᱜ ᱠᱟᱱᱟ ᱵᱳᱫᱽᱫᱷᱚ ᱥᱟᱨᱠᱤᱴ, ᱩᱯᱚᱠᱩᱞᱤᱭᱚ ᱥᱟᱨᱠᱤᱴ, ᱢᱚᱨᱩᱵᱷᱩᱢᱤ circuit, eco circuit, heritage circuit, Himalayan circuit, Krishna circuit, ᱩᱛᱛᱚᱨ ᱯᱩᱨᱵᱚ ᱥᱟᱨᱠᱤᱴ, ᱨᱟᱢᱟᱭᱚᱱ ᱥᱟᱨᱠᱤᱴ, ᱯᱚᱞᱞᱤ ᱥᱟᱨᱠᱤᱴ, ᱟᱫᱷᱭᱟᱛᱢᱤᱠ ᱥᱟᱨᱠᱤᱴ, ᱥᱩᱯᱷᱤ ᱥᱟᱨᱠᱤᱴ, ᱛᱤᱨᱛᱷᱟᱝᱠᱚᱨ ᱥᱟᱨᱠᱤᱴ, ᱴᱨᱟᱭᱵᱮᱞ ᱥᱟᱨᱠᱤᱴ ᱟᱨ ᱡᱤᱭᱟᱹᱞᱤ ᱥᱟᱨᱠᱤᱴ ᱠᱚ ᱮᱢᱟᱱ᱾ 15 ᱜᱚᱴᱟᱝ ᱥᱟᱨᱠᱤᱴ ᱠᱚ ᱥᱟᱶ ᱟᱨᱦᱚᱸ ᱟᱢᱵᱮᱫᱠᱚᱨ ᱥᱟᱨᱠᱤᱴ ᱠᱚ ᱡᱚᱲᱟᱣ ᱟᱠᱟᱫᱟ᱾ 2016 ᱥᱟᱞ ᱨᱮ ᱟᱢᱵᱮᱫᱠᱚᱨ ᱥᱟᱨᱠᱤᱴ ᱵᱮᱱᱟᱣ ᱨᱮᱱᱟᱜ ᱯᱨᱚᱥᱛᱟᱵ ᱠᱚ ᱫᱚᱦᱚ ᱞᱮᱫᱟ, ᱢᱮᱱᱠᱷᱟᱱ 2022 ᱥᱟᱞ ᱨᱮ ᱰᱚᱠᱴᱚᱨ ᱟᱢᱵᱮᱫᱠᱚᱨᱟᱜ ᱜᱩᱨ ᱢᱟᱦᱟ ᱦᱤᱞᱳᱜ ᱱᱚᱣᱟ ᱟᱢᱵᱮᱫᱠᱚᱨ ᱥᱟᱨᱠᱤᱴ ᱫᱚ ᱮᱛᱚᱦᱚᱵ ᱟᱠᱟᱱᱟ᱾ ᱱᱚᱣᱟ ᱯᱨᱚᱠᱚᱞᱯᱚ ᱩᱛᱱᱟᱹᱣ ᱞᱟᱹᱜᱤᱫ ᱛᱮ 5 ᱠᱳᱴᱤ ᱴᱟᱠᱟ ᱠᱮᱱᱫᱨᱤᱭᱚ ᱥᱚᱨᱠᱟᱨ ᱮ ᱠᱷᱚᱨᱚᱪ ᱟᱠᱟᱫᱟ᱾ ᱱᱚᱣᱟ ᱛᱷᱤᱢ ᱥᱟᱨᱠᱤᱴ ᱨᱮ 76 ᱜᱚᱴᱟᱝ ᱯᱨᱚᱡᱮᱠᱴ ᱢᱮᱱᱟᱜᱼᱟ᱾ ᱚᱱᱟ ᱠᱚ ᱢᱩᱫᱽᱨᱮ 35 ᱜᱚᱴᱟᱝ ᱯᱨᱚᱡᱮᱠᱴ ᱫᱚ ᱦᱩᱭ ᱥᱟᱹᱛ ᱟᱠᱟᱱᱟ᱾ 2023 ᱥᱟᱞ ᱨᱮ ᱠᱮᱱᱫᱨᱤᱭᱚ ᱥᱚᱨᱠᱟᱨ ᱥᱚᱫᱮᱥ ᱫᱚᱨᱥᱚᱱ ᱨᱮᱱᱟᱜ ᱫᱚᱥᱟᱨ ᱦᱟᱹᱴᱤᱧ ᱮ ᱮᱛᱚᱦᱚᱵ ᱟᱠᱟᱫᱟ, ᱡᱟᱦᱟᱸ ᱫᱚ ᱥᱚᱫᱮᱥ ᱫᱚᱨᱥᱚᱱ ᱯᱨᱚᱠᱚᱞᱯᱚ 2.0 ᱠᱚ ᱢᱮᱛᱟᱜ ᱠᱟᱱᱟ᱾ ᱢᱟᱲᱟᱝ ᱫᱚ ᱛᱷᱤᱢ ᱪᱮᱛᱟᱱ ᱨᱮᱠᱚ ᱠᱟᱹᱢᱤᱭᱮᱫ ᱛᱟᱦᱮᱸ ᱠᱟᱱᱟ, ᱢᱮᱱᱠᱷᱟᱱ ᱱᱤᱛᱚᱜ ᱫᱚᱥᱟᱨ ᱦᱟᱹᱴᱤᱧ ᱨᱮᱫᱚ ᱯᱚᱱᱚᱛ ᱰᱮᱵᱷᱞᱚᱯᱢᱮᱱᱴ ᱪᱮᱛᱟᱱ ᱨᱮ ᱡᱳᱨ ᱠᱚ ᱮᱢ ᱟᱠᱟᱫᱟ᱾ ᱱᱚᱣᱟ ᱨᱮᱫᱚ 15 ᱜᱚᱴᱟᱝ ᱯᱚᱱᱚᱛ ᱠᱚ ᱫᱚᱦᱚ ᱟᱠᱟᱫᱟ᱾ ᱚᱱᱟ ᱠᱚ ᱢᱩᱫᱽᱨᱮ ᱡᱷᱟᱸᱥᱤ, ᱯᱨᱚᱭᱟᱜᱽᱨᱟᱡᱽ, ᱩᱛᱛᱚᱨ ᱯᱨᱚᱫᱮᱥ, ᱢᱚᱫᱽᱫᱷᱚ ᱯᱨᱚᱫᱮᱥ ᱨᱮᱱᱟᱜ ᱜᱳᱣᱟᱞᱤᱭᱚᱨ, ᱪᱤᱛᱨᱚᱠᱩᱴ, ᱨᱟᱡᱚᱥᱛᱷᱟᱱ ᱨᱮᱱᱟᱜ ᱚᱡᱚᱱᱛᱟ ᱮᱢᱟᱱ᱾ ᱥᱚᱫᱮᱥ ᱫᱚᱨᱥᱚᱱ ᱯᱨᱚᱠᱚᱞᱯᱚ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, 1 ᱱᱟᱢᱵᱟᱨ, ᱥᱟᱸᱜᱷᱟᱨ ᱛᱟᱞᱟᱛᱮ ᱠᱟᱹᱣᱰᱤ ᱫᱟᱲᱮ ᱦᱟᱨᱟ ᱨᱟᱠᱟᱵ ᱟᱨ ᱚᱱᱟ ᱥᱟᱶ ᱥᱟᱶᱛᱮ ᱠᱟᱹᱢᱤ ᱨᱮᱱᱟᱜ ᱟᱣᱛᱟᱱ ᱛᱮᱭᱟᱨ ᱨᱟᱠᱟᱵ᱾ 2 ᱱᱟᱢᱵᱟᱨ, ᱥᱟᱸᱜᱷᱟᱨ ᱞᱮᱠᱟᱱᱟᱜ ᱴᱷᱟᱶ ᱠᱚ ᱩᱭᱦᱟᱹᱨ ᱵᱷᱟᱵᱽᱱᱟ ᱠᱟᱛᱮᱫ ᱩᱛᱱᱟᱹᱣ ᱨᱟᱠᱟᱵ᱾ 3 ᱱᱟᱢᱵᱟᱨ ᱨᱮ, ᱥᱟᱸᱜᱷᱟᱨ ᱞᱮᱠᱟᱱᱟᱜ ᱴᱷᱟᱶ ᱠᱚᱨᱮᱱᱟᱜ ᱦᱚᱨ ᱰᱟᱦᱟᱨ ᱠᱚ ᱱᱟᱯᱟᱭ ᱥᱟᱺᱦᱤᱡ ᱵᱮᱱᱟᱣ ᱨᱟᱠᱟᱵ᱾ 4 ᱱᱟᱢᱵᱟᱨ, ᱥᱟᱸᱜᱷᱟᱨ ᱥᱤᱞᱯᱚ ᱩᱛᱱᱟᱹᱣ ᱛᱟᱞᱟᱛᱮ ᱨᱮᱸᱜᱮᱡ ᱚᱨᱮᱡ ᱦᱚᱲ ᱠᱚᱣᱟᱜ ᱠᱟᱹᱣᱰᱤ ᱫᱟᱲᱮ ᱦᱟᱨᱟ ᱨᱟᱠᱟᱵ, ᱡᱟᱦᱟᱸ ᱛᱮᱫᱚ ᱱᱚᱣᱟ ᱥᱤᱧᱚᱛ ᱫᱤᱥᱚᱢ ᱨᱮ ᱱᱟᱪᱟᱨ ᱟᱠᱟᱱ ᱦᱚᱲ ᱠᱚᱭ ᱛᱚᱨᱟᱣ ᱨᱟᱠᱟᱵ ᱠᱚᱣᱟ᱾ 5 ᱱᱟᱢᱵᱟᱨ, ᱥᱟᱸᱜᱷᱟᱨ ᱞᱮᱠᱟᱱ ᱴᱷᱟᱶ ᱨᱮᱱ ᱥᱩᱨ ᱥᱩᱯᱩᱨ ᱦᱚᱲ ᱠᱚ ᱪᱮᱸᱜᱷᱟᱣ ᱨᱟᱠᱟᱵ ᱠᱚ ᱟᱨ ᱩᱱᱠᱩᱣᱟᱜ ᱠᱟᱹᱣᱰᱤ ᱫᱟᱲᱮ ᱦᱟᱨᱟ ᱨᱟᱠᱟᱵ ᱠᱟᱛᱮᱫ ᱟᱯᱟᱥᱩᱞᱚᱜ ᱨᱮᱱᱟᱜ ᱢᱟᱹᱱ ᱦᱟᱨᱟ ᱨᱟᱠᱟᱵ᱾ 6 ᱱᱟᱢᱵᱟᱨ ᱨᱮ, ᱱᱟᱱᱟ ᱦᱩᱱᱟᱹᱨ ᱛᱷᱤᱢ ᱞᱮᱠᱟᱛᱮ ᱥᱟᱸᱜᱷᱟᱨ ᱴᱷᱟᱶ ᱠᱚ ᱩᱛᱱᱟᱹᱣ ᱠᱟᱛᱮᱫ ᱫᱤᱥᱚᱢ ᱨᱮᱱᱟᱜ ᱞᱟᱠᱪᱟᱨ ᱠᱚ ᱡᱤᱭᱟᱹᱲ ᱫᱚᱦᱚ᱾ 7 ᱱᱟᱢᱵᱟᱨ, ᱥᱟᱸᱜᱷᱟᱨᱤᱭᱟᱹ ᱠᱚ ᱡᱟᱹᱥᱛᱤ ᱠᱚ ᱞᱟᱹᱜᱤᱫ ᱥᱟᱸᱜᱷᱟᱨ ᱴᱷᱟᱶ ᱨᱮᱱᱟᱜ ᱯᱚᱨᱤᱥᱮᱵᱟ ᱠᱚ ᱩᱛᱱᱟᱹᱣ ᱨᱟᱠᱟᱵ᱾ ᱥᱚᱛᱮᱥ ᱫᱚᱨᱥᱚᱱ ᱱᱤᱨᱟᱹᱞᱟ ᱥᱟᱹᱦᱤᱡ ᱛᱮᱭᱟᱨ ᱞᱟᱹᱜᱤᱫ ᱛᱮ ᱡᱟᱦᱟᱸ ᱠᱚ ᱞᱟᱹᱠᱛᱤᱜ ᱠᱟᱱᱟ᱾ 1 ᱱᱟᱢᱵᱟᱨ, ᱥᱟᱸᱜᱷᱟᱨ ᱵᱷᱤᱛᱛᱤᱠ ᱯᱚᱨᱤᱥᱮᱵᱟ᱾ ᱨᱮᱞ ᱥᱴᱮᱥᱚᱱ ᱨᱮ ᱫᱟᱜ ᱯᱚᱨᱤᱵᱚᱦᱚᱱ, ᱵᱤᱢᱟᱱ ᱯᱚᱨᱤᱥᱮᱵᱟ ᱟᱨ ᱡᱚᱛᱚ ᱞᱮᱠᱟᱱ ᱥᱟᱸᱜᱷᱟᱨ ᱵᱷᱤᱛᱛᱤᱠ ᱥᱩᱡᱳᱜᱽ ᱥᱩᱵᱤᱫᱷᱟ ᱠᱚ ᱩᱛᱱᱟᱹᱣ ᱨᱟᱠᱟᱵ᱾ 2 ᱱᱟᱢᱵᱟᱨ, ᱥᱟᱸᱜᱷᱟᱨ ᱞᱟᱹᱜᱤᱫ ᱯᱚᱨᱤᱠᱟᱴᱷᱟᱢᱳ᱾ ᱥᱟᱸᱜᱷᱟᱨ ᱴᱷᱟᱶ ᱠᱚ ᱛᱟᱞᱟᱨᱮ ᱡᱳᱜᱟᱡᱳᱜᱽ ᱵᱮᱵᱚᱥᱛᱷᱟ ᱩᱛᱱᱟᱹᱣ ᱨᱟᱠᱟᱵ, ᱥᱟᱸᱜᱷᱟᱨ ᱴᱷᱟᱶ ᱠᱚᱨᱮ ᱵᱟᱡᱟᱨ ᱟᱨ ᱠᱮᱯᱷᱮᱴᱮᱨᱤᱭᱟ ᱥᱛᱷᱟᱯᱚᱱ, ᱥᱟᱸᱜᱷᱟᱨᱤᱭᱟᱹ ᱠᱚ ᱠᱩᱥᱤ ᱚᱪᱚ ᱠᱚ ᱞᱟᱹᱜᱤᱫ ᱮᱢᱯᱤᱛᱷᱤᱭᱮᱴᱟᱨ ᱵᱮᱱᱟᱣ ᱞᱟᱹᱠᱛᱤᱭᱟ᱾ 3 ᱱᱟᱢᱵᱟᱨ ᱨᱮ, ᱥᱟᱸᱜᱷᱟᱨ ᱨᱮᱱᱟᱜ ᱢᱮᱯ ᱵᱮᱱᱟᱣ ᱟᱨ ᱚᱱᱞᱟᱭᱤᱱ ᱛᱟᱞᱟᱛᱮ ᱚᱱᱟ ᱯᱟᱥᱱᱟᱣ᱾ ᱡᱤᱭᱳᱜᱨᱟᱯᱷᱤᱠᱮᱞ ᱤᱱᱯᱷᱚᱨᱢᱮᱥᱚᱱ ᱥᱤᱥᱴᱮᱢ ᱛᱟᱞᱟᱛᱮ ᱥᱟᱸᱜᱷᱟᱨ ᱨᱮᱱᱟᱜ ᱵᱮᱵᱚᱥᱛᱷᱟᱯᱚᱱᱟ ᱠᱚᱨᱟᱣ ᱦᱩᱭᱩᱜᱼᱟ᱾ ᱚᱱᱟ ᱥᱟᱶᱛᱮ ᱯᱚᱨᱡᱚᱴᱚᱱ ᱠᱮᱱᱫᱨᱚ ᱤᱫᱤ ᱠᱟᱛᱮᱫ ᱵᱤᱪᱷᱱᱟᱹᱣ ᱛᱮ ᱰᱚᱠᱩᱢᱮᱱᱴᱥ ᱟᱨ ᱰᱟᱴᱟᱵᱮᱥ ᱠᱚ ᱛᱮᱭᱟᱨ ᱮᱠᱟᱞ ᱜᱮ ᱞᱟᱹᱠᱛᱤ ᱠᱟᱱᱟ᱾ 4 ᱱᱟᱢᱵᱟᱨ, ᱥᱠᱤᱞ ᱰᱮᱵᱷᱞᱚᱯᱢᱮᱱᱴ᱾ ᱵᱷᱟᱨᱚᱛ ᱫᱚᱨᱥᱚᱱ ᱯᱨᱚᱠᱚᱞᱯᱚ ᱚᱫᱷᱤᱱ ᱨᱮ ᱥᱠᱤᱞ ᱰᱮᱵᱷᱞᱚᱯᱢᱮᱱᱴ ᱞᱟᱹᱜᱤᱫ ᱵᱤᱥᱮᱥ ᱠᱳᱨᱥ ᱠᱚᱨᱟᱣ ᱚᱪᱚ ᱠᱚ ᱞᱟᱹᱠᱛᱤ ᱠᱟᱱᱟ, ᱡᱟᱦᱟᱸᱛᱮ ᱟᱭᱢᱟ ᱴᱷᱟᱶ ᱠᱚᱨᱮᱱ ᱥᱳᱨ ᱥᱳᱯᱳᱨ ᱦᱚᱲ ᱠᱚ ᱥᱟᱸᱜᱷᱟᱨ ᱤᱫᱤ ᱠᱟᱛᱮᱫ ᱠᱟᱹᱢᱤ ᱠᱚᱨᱮ ᱟᱠᱚᱣᱟᱜ ᱫᱚᱠᱷᱚᱛᱟ ᱠᱚ ᱵᱟᱹᱲᱛᱤ ᱫᱟᱲᱮᱭᱟᱜᱼᱟ᱾ ᱚᱱᱩᱢᱳᱫᱚᱱ᱾ 1 ᱱᱟᱢᱵᱟᱨ ᱨᱮ ᱦᱩᱭᱩᱜ ᱠᱟᱱᱟ, ᱯᱨᱚᱠᱚᱞᱯᱚ ᱨᱮᱱᱟᱜ ᱨᱤᱯᱳᱨᱴ ᱯᱳᱭᱞᱳ ᱛᱮ ᱠᱮᱱᱫᱨᱤᱭᱚ ᱥᱟᱸᱜᱷᱟᱨ ᱢᱚᱱᱛᱨᱚᱠ ᱴᱷᱮᱱ ᱡᱚᱢᱟᱭ ᱦᱩᱭᱩᱜᱼᱟ᱾ 2 number, Central Sanction and Monitoring Committee for Sanction ᱜᱚᱴᱟ ᱯᱨᱚᱠᱚᱞᱯᱚ ᱨᱮᱱᱟᱜ ᱡᱚᱛᱚ ᱠᱤᱪᱷᱩᱭ ᱧᱮᱞᱟ᱾ 3 ᱱᱟᱢᱵᱟᱨ ᱨᱮ, ᱠᱚᱢᱤᱴᱤ ᱠᱷᱚᱱ ᱚᱱᱩᱢᱳᱫᱚᱱ ᱧᱟᱢ ᱞᱮᱱᱠᱷᱟᱱ ᱜᱮ ᱠᱟᱹᱣᱰᱤ ᱠᱷᱚᱨᱚᱪ ᱨᱮᱱᱟᱜ ᱠᱚ ᱵᱮᱵᱚᱥᱛᱷᱟᱭᱟ᱾ ᱯᱨᱚᱠᱚᱞᱯᱚ ᱨᱮᱱᱟᱜ ᱵᱟᱥᱛᱚᱵᱟᱭᱚᱱ᱾ 1 ᱱᱟᱢᱵᱟᱨ ᱨᱮ, ᱱᱚᱣᱟ ᱫᱚ ᱠᱮᱱᱫᱨᱤᱭᱚ ᱥᱚᱨᱠᱟᱨᱟᱜ ᱢᱤᱫᱴᱟᱝ ᱯᱨᱚᱠᱚᱞᱯᱚ ᱠᱟᱱᱟ, ᱠᱮᱱᱫᱨᱚᱣᱟᱜ ᱟᱣᱛᱟᱫᱷᱤᱱ ᱨᱮᱜᱮ ᱪᱟᱞᱟᱜᱼᱟ᱾ 2 ᱱᱟᱢᱵᱟᱨ ᱨᱮ, ᱯᱨᱚᱠᱚᱞᱯᱚ ᱨᱮᱱᱟᱜ ᱵᱟᱥᱛᱚᱵᱟᱭᱚᱱ ᱤᱫᱤ ᱠᱟᱛᱮ ᱵᱟᱹᱲᱛᱤ ᱠᱟᱭᱛᱮ ᱧᱮᱞ ᱞᱟᱹᱜᱤᱫ ᱛᱮ ᱮᱠᱡᱤᱠᱤᱭᱩᱴᱤᱝ ᱮᱡᱮᱱᱥᱤ ᱨᱮᱱᱟᱜ ᱯᱚᱨᱟᱢᱚᱨᱥᱚ ᱦᱟᱛᱟᱣ ᱦᱩᱭᱩᱜᱼᱟ᱾ 3 ᱱᱟᱢᱵᱟᱨ, ᱯᱨᱚᱠᱚᱞᱯᱚ ᱵᱟᱥᱛᱚᱵᱟᱭᱚᱱ ᱠᱚᱨᱟᱣ ᱞᱟᱹᱜᱤᱫ ᱯᱚᱱᱚᱛ ᱥᱚᱨᱠᱟᱨ ᱯᱟᱦᱴᱟ ᱠᱷᱚᱱ ᱦᱚᱸ ᱢᱤᱫᱴᱟᱝ ᱠᱚᱢᱤᱴᱤ ᱵᱮᱱᱟᱜᱼᱟ᱾ 4 ᱱᱟᱢᱵᱟᱨ, ᱡᱟᱦᱟᱸ ᱡᱚᱢᱤ ᱨᱮ ᱵᱤᱛᱚᱨᱠᱚ ᱛᱟᱦᱮᱱᱟ, ᱚᱱᱠᱟᱱ ᱡᱚᱢᱤ ᱫᱚ ᱯᱨᱚᱠᱚᱞᱯᱚ ᱞᱟᱹᱜᱤᱫ ᱛᱮ ᱵᱮᱵᱚᱦᱟᱨ ᱵᱟᱝ ᱜᱟᱱᱚᱜᱼᱟ᱾ ᱠᱟᱹᱣᱰᱤ ᱠᱷᱚᱨᱚᱪ ᱨᱮᱱᱟᱜ ᱫᱷᱚᱨᱚᱱ, ᱯᱨᱚᱠᱚᱞᱯᱚ ᱨᱮᱱᱟᱜ 100% ᱜᱮ ᱠᱮᱱᱫᱨᱚᱭ ᱮᱢᱚᱜᱼᱟ᱾ ᱚᱱᱟ ᱪᱷᱟᱰᱟ ᱨᱟᱡᱽᱡᱚ ᱥᱚᱨᱠᱟᱨᱟᱜ ᱮᱴᱟᱜ ᱯᱨᱚᱠᱚᱞᱯᱚ ᱥᱟᱶ CSR, corporate social responsibility ᱛᱟᱞᱟᱛᱮ ᱛᱚᱦᱚᱵᱤᱞ ᱵᱮᱱᱟᱣ ᱦᱩᱭᱩᱜᱼᱟ᱾ ᱯᱨᱚᱠᱚᱞᱯᱚ ᱞᱟᱹᱜᱤᱫ ᱠᱟᱹᱣᱰᱤ ᱠᱷᱚᱨᱪᱟᱭ ᱨᱮ PPP model ᱦᱚᱸ ᱞᱟᱹᱠᱛᱤᱭᱟ᱾ ᱯᱨᱚᱠᱚᱞᱯᱚ ᱪᱮᱛᱟᱱ ᱢᱮᱫ ᱞᱩᱛᱩᱨ᱾ ᱱᱚᱣᱟ ᱯᱨᱚᱠᱚᱞᱯᱚ ᱫᱚ ᱠᱮᱱᱫᱨᱤᱭᱚ ᱥᱟᱸᱜᱷᱟᱨ ᱢᱚᱱᱛᱨᱚᱠ ᱜᱮᱭ ᱧᱮᱞᱟ᱾ ᱚᱱᱞᱟᱭᱤᱱ ᱟᱨ ᱚᱯᱷᱞᱟᱭᱤᱱ ᱵᱟᱱᱟᱨ ᱥᱮᱫ ᱞᱮᱠᱟ ᱛᱮᱜᱮᱭ ᱧᱮᱞᱟ᱾ ᱯᱨᱚᱠᱚᱞᱯᱚ ᱵᱟᱥᱛᱚᱵᱟᱭᱚᱱ ᱥᱚᱝᱥᱛᱷᱟ ᱴᱷᱮᱱ ᱡᱚᱛᱚ ᱪᱟᱸᱫᱚ ᱨᱮᱱᱟᱜ 5 ᱛᱟᱹᱨᱤᱠᱷ ᱢᱩᱫᱽᱨᱮ ᱨᱤᱯᱳᱨᱴ ᱡᱚᱢᱟ ᱦᱩᱭᱩᱜᱼᱟ᱾ ᱠᱟᱹᱣᱰᱤ ᱠᱷᱚᱨᱚᱪ ᱨᱮᱱᱟᱜ ᱫᱷᱚᱨᱚᱱ᱾ ᱯᱨᱚᱠᱚᱞᱯᱚ ᱨᱮᱱᱟᱜ 100% ᱜᱮ ᱠᱮᱱᱫᱨᱚᱭ ᱮᱢᱚᱜᱼᱟ᱾ ᱚᱱᱟ ᱪᱷᱟᱰᱟ ᱨᱟᱡᱽᱡᱚ ᱥᱚᱨᱠᱟᱨᱟᱜ ᱮᱴᱟᱜ ᱯᱨᱚᱠᱚᱞᱯᱚ ᱠᱚ ᱥᱟᱶ ᱠᱚᱨᱯᱳᱨᱮᱴ ᱥᱳᱥᱟᱞ ᱨᱮᱥᱯᱚᱱᱥᱤᱵᱤᱞᱤᱴᱤ ᱛᱟᱞᱟᱛᱮ ᱛᱚᱦᱚᱵᱤᱞ ᱵᱮᱱᱟᱣ ᱦᱩᱭᱩᱜᱼᱟ᱾ ᱯᱨᱚᱠᱚᱞᱯᱚ ᱞᱟᱹᱜᱤᱫ ᱠᱟᱹᱣᱰᱤ ᱠᱷᱚᱨᱚᱪ ᱨᱮ ᱯᱟᱵᱽᱞᱤᱠ ᱯᱨᱟᱭᱵᱷᱮᱴ ᱯᱟᱨᱴᱱᱟᱨᱥᱤᱯ ᱢᱚᱰᱮᱞ ᱦᱚᱸ ᱞᱟᱹᱠᱛᱤᱭᱟ᱾ ᱟᱸᱡᱚᱢ ᱠᱮᱫ ᱛᱟᱵᱚᱱᱟᱯᱮ ᱥᱚᱫᱮᱥ ᱫᱚᱨᱥᱚᱱ ᱥᱠᱤᱢ ᱵᱟᱵᱚᱫ ᱛᱮ ᱛᱷᱩᱛᱤ, ᱛᱷᱩᱛᱤ ᱠᱮᱫᱟᱭ ᱨᱟᱝᱠᱤᱱᱤ ᱦᱟᱸᱥᱫᱟ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱤᱥᱥᱚᱱᱟᱛᱷ ᱴᱩᱰᱩᱣᱟᱜ ᱥᱟᱶᱛᱮᱱ ᱠᱚᱣᱟᱜ ᱥᱮᱨᱮᱧ, ᱤᱛᱤ ᱢᱩᱨᱢᱩᱣᱟᱜ ᱥᱟᱶᱛᱮᱱ ᱠᱚᱣᱟᱜ ᱥᱮᱨᱮᱧ, ᱫᱷᱩᱱᱩ ᱦᱟᱸᱥᱫᱟᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱢᱤᱫ ᱵᱟᱰᱚᱦᱤ ᱵᱤᱥᱱᱩ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱨᱚᱛᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱚᱛᱢᱚᱱᱤ ᱦᱮᱢᱵᱨᱚᱢ ᱟᱨ ᱥᱩᱠᱷᱤ ᱦᱟᱸᱥᱫᱟ᱾ ᱨᱚᱛᱢᱚᱱᱤ ᱦᱮᱢᱵᱨᱚᱢᱟᱜ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱚᱛᱢᱚᱱᱤ ᱦᱮᱢᱵᱨᱚᱢ ᱟᱨ ᱥᱩᱠᱷᱤ ᱦᱟᱸᱥᱫᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾